ᱩᱱᱤ ᱞᱟᱹᱜᱤᱫ ᱛᱮᱫᱚ ᱯᱩᱨᱟᱹᱯᱩᱨᱤ ᱚᱯᱷᱟᱨ ᱢᱮᱱᱟᱜᱼᱟ 1 ᱠᱟᱨᱳᱲ ᱴᱟᱠᱟ᱾ ᱤᱧ ᱥᱟᱢᱱᱮ ᱨᱮ ᱚᱞ ᱪᱤᱠᱤ ᱚᱵᱳᱭᱜᱟᱱᱤᱠ ᱡᱩᱫᱤ ᱯᱨᱩᱯᱷ ᱠᱮᱫᱟ, ᱥᱟᱢᱱᱮ ᱨᱤᱧ ᱮᱢᱟ ᱯᱮᱭᱟ, ᱡᱟᱦᱟᱸ ᱞᱮᱠᱟ ᱱᱤᱛᱚᱜ ᱵᱷᱤᱰᱤᱭᱳ ᱯᱮ ᱧᱮᱞᱟ ᱚᱱᱠᱟ ᱜᱮ, ᱦᱳᱭ ᱥᱮ᱾ ᱡᱚᱦᱟᱨ ᱜᱮ ᱥᱟᱱᱟᱢ ᱠᱚ, ᱤᱧ ᱜᱮ ᱩᱢᱮᱥ, ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ, ᱡᱚᱦᱟᱨ᱾ ᱟᱨ ᱱᱤᱛᱚᱜ ᱟᱞᱮ ᱢᱮᱱᱟᱜ ᱞᱮᱭᱟ ᱵᱟᱥ ᱨᱮ, ᱟᱨ ᱢᱤᱫᱴᱮᱱ ᱚᱱᱠᱟᱱ ᱯᱟᱨᱥᱚᱱ ᱥᱟᱛᱮ ᱧᱟᱯᱟᱢ ᱦᱚᱪᱚ ᱯᱮᱭᱟ, ᱡᱟᱦᱟᱸᱭ ᱫᱚ ᱵᱷᱤᱰᱤᱭᱳ ᱨᱮᱯᱮ ᱧᱮᱞ ᱵᱟᱲᱟ ᱟᱠᱟᱫᱮ ᱜᱮᱭᱟ, ᱟᱨ ᱛᱮᱦᱮᱧ ᱩᱱᱤ ᱥᱟᱛᱮ ᱧᱟᱯᱟᱢ ᱨᱮᱱᱟᱜ ᱢᱚᱠᱟᱧ ᱧᱟᱢ ᱠᱟᱜᱼᱟ, ᱡᱟᱦᱟᱸ ᱫᱚ ᱢᱟᱨᱟᱝ ᱵᱩᱨᱩ ᱪᱟᱞᱟᱜ ᱵᱟᱠᱷᱨᱟ ᱨᱮ, ᱟᱨ ᱩᱱᱤᱧ ᱩᱫᱩᱜ ᱯᱮ ᱠᱟᱱᱟ, ᱟᱨ ᱩᱱᱤ ᱱᱚᱣᱟ ᱪᱮᱱᱮᱞ ᱨᱮ ᱵᱟᱱᱟᱣ ᱜᱮ ᱛᱟᱦᱮᱱ ᱛᱟᱵᱚᱱ ᱯᱮ᱾ ᱫᱟᱫᱟ, ᱡᱚᱦᱟᱨ ᱜᱮ᱾ ᱡᱚᱦᱟᱨ ᱜᱮ᱾ ᱱᱟᱥᱮᱱᱟᱜ ᱫᱚ, ᱱᱟᱥᱮᱱᱟᱜ ᱫᱚ᱾ ᱡᱟᱦᱟᱸ ᱫᱚ ᱦᱟᱸᱜ ᱪᱮᱱᱮᱞ ᱨᱮᱧ ᱧᱮᱞ ᱠᱟᱜ ᱛᱟᱭᱟ, ᱚᱱᱟ ᱫᱚ ᱦᱟᱸᱜ ᱱᱚᱣᱟ ᱤᱭᱩᱴᱩᱵᱽ ᱨᱮᱜᱮ ᱧᱮᱞ ᱞᱮᱫ ᱛᱟᱢᱟ ᱫᱟᱫᱟ, ᱚᱱᱟ ᱫᱩᱢᱠᱟ ᱨᱮᱞᱣᱮ ᱥᱴᱮᱥᱚᱱ ᱨᱮ ᱟᱢᱟᱜ ᱵᱷᱤᱰᱤᱭᱳ ᱛᱟᱦᱮᱸ ᱠᱟᱱᱟ, ᱛᱚᱵᱮ ᱟᱢ ᱜᱮᱢ ᱛᱟᱦᱮᱸ ᱠᱟᱱᱟ? ᱦᱮᱸ, ᱤᱧ ᱜᱮ ᱨᱚᱵᱤᱞᱟᱞ ᱦᱟᱸᱥᱫᱟ᱾ ᱟᱨ ᱱᱚᱜᱼᱚ ᱱᱚᱣᱟ ᱵᱮᱜᱽ ᱨᱮᱜᱮ ᱛᱟᱦᱮᱸ ᱞᱮᱱᱟ 1.5 ᱞᱟᱠᱷ ᱴᱟᱠᱟ, ᱱᱤᱛ ᱫᱚᱧ ᱠᱷᱟᱹᱞᱤ ᱦᱚᱴᱚ ᱠᱟᱫᱟ, ᱪᱮᱫᱟᱜ ᱥᱮ ᱦᱟᱸᱰᱮ ᱵᱩᱨᱩ ᱵᱚᱱ ᱪᱟᱞᱟᱜ ᱠᱟᱱᱟ᱾ ᱪᱚᱞᱚ, ᱴᱷᱤᱠ ᱜᱮᱭᱟ᱾ ᱚᱱᱟ ᱫᱚ ᱚᱱᱟ ᱵᱟᱠᱷᱨᱟ ᱛᱮ, ᱡᱟᱦᱟᱸ ᱫᱚ ᱚᱞ ᱪᱤᱠᱤ ᱵᱟᱵᱚᱫ ᱛᱮ ᱡᱟᱦᱟᱸᱭ ᱠᱚ ᱵᱤᱨᱳᱫᱷᱮᱫ ᱛᱟᱦᱮᱱᱟ, ᱡᱩᱫᱤ ᱯᱨᱩᱯᱷ ᱠᱟᱛᱮ ᱠᱚ ᱩᱫᱩᱜᱟ, ᱮᱥᱯᱤ ᱠᱚᱞᱮᱡᱽ ᱴᱟᱺᱰᱤ ᱨᱮᱜᱮ 1.5 ᱞᱟᱠᱷ ᱴᱟᱠᱟ ᱯᱷᱟᱥᱴ ᱯᱨᱟᱭᱤᱡᱽ᱾ ᱟᱨ ᱦᱚᱞᱟ ᱠᱷᱚᱱ ᱫᱚ ᱢᱤᱫᱴᱮᱱ ᱮ ᱠᱚᱢᱮᱱᱴ ᱞᱮᱜᱼᱟ ᱡᱮ ᱢᱮᱱᱛᱮ ᱟᱞᱮ ᱫᱚ 1 ᱞᱟᱠᱷ 1.5 ᱞᱟᱠᱷ ᱴᱟᱠᱟ ᱫᱚ ᱵᱟᱞᱮ ᱟᱹᱠᱷᱨᱤᱧᱚᱜ ᱠᱟᱱᱟ᱾ ᱩᱱᱤ ᱞᱟᱹᱜᱤᱫ ᱛᱮᱫᱚ ᱯᱩᱨᱟᱹᱯᱩᱨᱤ ᱚᱯᱷᱟᱨ ᱢᱮᱱᱟᱜᱼᱟ 1 ᱠᱟᱨᱳᱲ ᱴᱟᱠᱟ᱾ ᱤᱧ ᱥᱟᱢᱱᱮ ᱨᱮ ᱚᱞ ᱪᱤᱠᱤ ᱚᱵᱳᱭᱜᱟᱱᱤᱠ ᱡᱩᱫᱤ ᱯᱨᱩᱯᱷ ᱠᱮᱫᱟ, ᱥᱟᱢᱱᱮ ᱨᱤᱧ ᱮᱢᱟ ᱯᱮᱭᱟ, ᱡᱟᱦᱟᱸ ᱞᱮᱠᱟ ᱱᱤᱛᱚᱜ ᱵᱷᱤᱰᱤᱭᱳ ᱯᱮ ᱧᱮᱞᱟ ᱚᱱᱠᱟ ᱜᱮ, ᱦᱳᱭ ᱥᱮ᱾ ᱪᱚᱞᱚ, ᱫᱟᱫᱟᱭ ᱢᱮᱱ ᱠᱟᱜᱼᱟ 1 ᱠᱟᱨᱳᱲ ᱨᱩᱯᱤᱭᱟ᱾ ᱱᱤᱛᱚᱜ 1 ᱠᱟᱨᱳᱲ ᱠᱩᱠᱢᱩ ᱯᱮ ᱧᱮᱞ ᱠᱟᱜᱼᱟ ᱥᱮ ᱵᱟᱝ? ᱟᱨ ᱱᱚᱣᱟ 1 ᱠᱟᱨᱳᱲ ᱴᱟᱠᱟ ᱯᱮ ᱡᱚᱠᱷᱟᱜᱼᱟ᱾ ᱞᱟᱦᱟ ᱢᱟ ᱟᱸᱡᱚᱢ ᱞᱮᱜᱼᱟᱹᱧ, ᱱᱚᱣᱟ ᱵᱷᱤᱰᱤᱭᱳ ᱢᱟᱫᱽᱫᱷᱚᱢ ᱯᱮ ᱧᱮᱞ ᱠᱟᱜ ᱜᱮᱭᱟ, ᱟᱨ ᱱᱤᱛᱚᱜ ᱫᱚ ᱱᱚᱣᱟ ᱵᱷᱤᱰᱤᱭᱳ ᱢᱟᱫᱽᱫᱷᱚᱢ ᱛᱮ ᱞᱟᱹᱭᱮᱜᱼᱟ ᱡᱮ ᱵᱚᱞᱮ 1 ᱠᱟᱨᱳᱲ ᱯᱩᱨᱟᱹᱯᱩᱨᱤ ᱯᱮ ᱡᱚᱠᱷᱟᱜᱼᱟ᱾ ᱟᱫᱚ ᱱᱚᱣᱟ ᱚᱞ ᱪᱤᱠᱤ ᱡᱟᱦᱟᱸ ᱠᱚ ᱵᱤᱨᱳᱫᱷᱮᱜᱼᱟ, ᱚᱞ ᱪᱤᱠᱤ ᱵᱤᱨᱳᱫᱷᱮᱫ ᱠᱟᱱ ᱠᱚ ᱩᱱᱠᱩ ᱦᱚᱲ ᱠᱚ ᱢᱩᱨᱠᱷ ᱜᱮᱭᱟ ᱥᱮ ᱵᱚᱞᱮ ᱦᱩᱥᱤᱭᱟᱹᱨ ᱜᱮᱭᱟ ᱠᱚ? ᱟᱢ ᱱᱟᱥᱮ ᱮᱠᱥᱯᱞᱮᱱ ᱢᱮ ᱫᱟᱫᱟ ᱱᱟᱥᱮ᱾ ᱡᱩᱫᱤ ᱯᱟᱲᱦᱟᱣ ᱠᱟᱛᱮ ᱠᱚ ᱵᱤᱨᱳᱫᱷᱮᱜᱼᱟ, ᱮᱱᱠᱷᱟᱱ ᱩᱱᱠᱩ ᱫᱚ ᱚᱞ ᱯᱟᱲᱦᱟᱣ ᱢᱩᱨᱠᱷᱚ ᱠᱟᱱᱟ ᱠᱚ᱾ ᱟᱨ ᱡᱩᱫᱤ ᱵᱤᱱᱟᱹ ᱯᱟᱲᱦᱟᱣ ᱛᱮᱠᱚ ᱵᱤᱨᱳᱫᱷᱮᱜᱼᱟ, ᱮᱱᱠᱷᱟᱱ ᱩᱱᱠᱩ ᱫᱚ ᱡᱟᱱᱠᱟᱨᱤ ᱨᱮᱱᱟᱜ ᱚᱵᱷᱟᱵᱽ ᱢᱮᱱᱟᱜ ᱛᱟᱠᱚᱣᱟ᱾ ᱢᱟ ᱦᱩᱫᱤᱥ ᱯᱮ, ᱛᱤᱦᱤᱧ ᱠᱷᱚᱱᱟᱜ 3 ᱥᱮᱨᱢᱟ ᱞᱟᱦᱟᱨᱮ ᱜᱨᱮᱡᱩᱭᱮᱥᱚᱱ 3 ᱥᱟᱞ ᱨᱮᱱᱟᱜ ᱠᱳᱨᱥ ᱵᱚᱱ ᱠᱚᱨᱟᱣᱮᱫ ᱛᱟᱦᱮᱱᱟ, ᱟᱨ ᱱᱤᱛᱚᱜ ᱚᱱᱟ 4 ᱥᱟᱞ ᱨᱮᱱᱟᱜ᱾ ᱢᱮᱱᱫᱚ ᱟᱨ ᱱᱤᱛᱚᱜ ᱟᱵᱚ ᱵᱚᱱ ᱮᱰᱡᱟᱥᱴ ᱮᱱᱟ, ᱠᱟᱹᱦᱤ ᱱᱟ ᱠᱟᱹᱦᱤ ᱟᱵᱚᱨᱮᱱ ᱜᱤᱫᱽᱨᱟᱹ ᱠᱚ ᱮᱰᱢᱤᱥᱚᱱ ᱮᱱᱟ᱾ ᱚᱱᱠᱟ ᱜᱮ ᱡᱟᱦᱟᱸᱭ ᱚᱞ ᱪᱤᱠᱤ ᱵᱟᱝ ᱠᱚ ᱵᱟᱲᱟᱭᱟ, ᱞᱟᱹᱭᱟ ᱦᱤᱡᱩᱜ ᱯᱮ᱾ ᱟᱨ ᱡᱟᱦᱟᱸᱭ ᱡᱩᱫᱤ ᱯᱚᱭᱥᱟ ᱵᱟᱝ ᱠᱩᱞᱟᱹᱜ ᱠᱟᱱᱟ, ᱤᱧ ᱫᱩᱢᱠᱟ ᱨᱮ ᱢᱤᱱᱟᱹᱧᱟ, ᱯᱷᱨᱤ ᱛᱮ 3 ᱫᱤᱱ ᱨᱮ ᱚᱞ ᱪᱤᱠᱤ ᱯᱟᱲᱦᱟᱣ ᱠᱟᱛᱮ ᱤᱧ ᱪᱮᱫ ᱟᱯᱮᱭᱟ, ᱮᱱᱛᱮ ᱨᱮᱦᱚᱸ ᱯᱚᱭᱥᱟ ᱵᱟᱹᱧ ᱦᱟᱛᱟᱣ ᱛᱟᱯᱮᱭᱟ᱾ ᱢᱮᱱᱠᱷᱟᱱ ᱡᱟᱦᱟᱸ ᱟᱵᱚᱣᱟᱜ ᱠᱟᱱᱟ ᱵᱷᱟᱹᱭ, ᱡᱟᱦᱮᱨ ᱛᱷᱟᱱ ᱢᱟᱹᱡᱷᱤ ᱛᱷᱟᱱ ᱵᱟᱵᱟ ᱛᱟᱠᱚ ᱠᱚ ᱵᱟᱧᱪᱟᱣ ᱞᱮᱫ ᱛᱮ, ᱱᱤᱛ ᱟᱵᱚ ᱡᱟᱦᱮᱨ ᱛᱷᱟᱱ ᱠᱚᱨᱮ ᱵᱚᱱ ᱪᱟᱞᱟᱜ ᱠᱟᱱᱟ ᱢᱟᱨᱟᱝ ᱵᱩᱨᱩ ᱟᱠᱷᱲᱟ ᱛᱮ᱾ ᱢᱟᱲᱟᱝ ᱡᱟᱦᱮᱨ ᱛᱷᱟᱱ ᱢᱟᱹᱡᱷᱤ ᱛᱷᱟᱱ ᱠᱚ ᱵᱟᱝ ᱛᱟᱦᱮᱸ ᱞᱮᱱᱠᱷᱟᱱ ᱱᱤᱛ ᱦᱚᱸ ᱟᱵᱚ ᱦᱚᱸ ᱚᱱᱠᱟ ᱜᱮᱵᱚᱱ ᱛᱟᱦᱮᱸ ᱠᱚᱜᱼᱟ᱾ ᱚᱠᱟ ᱠᱚᱨᱮ ᱠᱚ ᱛᱟᱦᱮᱱ ᱠᱟᱱᱟ ᱩᱱᱠᱩ ᱵᱤᱨᱳᱫᱷᱤ ᱵᱟᱞᱟ, ᱩᱱᱠᱩᱣᱟᱜ ᱫᱚ ᱦᱟᱸᱜ ᱯᱮ ᱧᱮᱞ ᱛᱟᱠᱚᱣᱟ, ᱟᱨ ᱵᱟᱝᱠᱷᱟᱱ ᱵᱷᱤᱰᱤᱭᱳ ᱠᱚᱨᱮ ᱯᱮ ᱧᱮᱞ ᱵᱟᱲᱟᱭᱮᱫ ᱠᱟᱱ ᱜᱮᱭᱟ ᱦᱟᱸᱜ᱾ ᱪᱚᱞᱚ ᱫᱟ, ᱟᱹᱰᱤ ᱱᱟᱯᱟᱭ ᱠᱟᱛᱷᱟᱢ ᱞᱟᱹᱭ ᱠᱮᱜᱼᱟ᱾ ᱢᱮᱱᱠᱷᱟᱱ ᱟᱵᱚᱨᱮᱱ ᱡᱟᱦᱟᱸ ᱛᱷᱚᱲᱟ ᱵᱮᱠᱜᱨᱟᱣᱩᱱᱰ, ᱛᱟᱭᱚᱢ ᱥᱮᱫ ᱪᱟᱞᱟᱜᱼᱟ, ᱤᱛᱤᱦᱟᱥ ᱛᱮᱢ ᱧᱮᱞᱟ, ᱡᱮᱭᱥᱮ ᱠᱤ ᱵᱟᱵᱟ ᱛᱤᱞᱠᱟ ᱢᱟᱹᱡᱷᱤ ᱦᱩᱭᱱᱟ ᱠᱚ, ᱟᱨ ᱵᱤᱨ ᱥᱤᱫᱩ ᱠᱟᱹᱱᱦᱩ ᱢᱩᱨᱢᱩ ᱛᱟᱠᱚ ᱠᱚ ᱦᱩᱭᱱᱟ, ᱯᱷᱩᱞᱳ ᱡᱷᱟᱱᱚ ᱛᱟᱠᱚ ᱠᱚ ᱦᱩᱭᱱᱟ, ᱭᱟ ᱢᱮᱱ ᱠᱮᱭᱟ ᱵᱟᱵᱟ ᱵᱤᱨᱥᱟ ᱢᱩᱱᱰᱟ, ᱱᱩᱠᱩᱣᱟᱜ ᱡᱟᱦᱟᱸ ᱞᱟᱹᱲᱦᱟᱹᱭ ᱨᱮᱱᱟᱜ ᱛᱟᱦᱮᱸ ᱠᱟᱱ ᱛᱟᱠᱚᱣᱟ, ᱱᱩᱠᱩ ᱫᱚ ᱦᱟᱸᱜ ᱡᱟᱦᱟᱸ ᱦᱟᱥᱟ ᱛᱟᱦᱮᱸ ᱠᱟᱱ ᱛᱟᱠᱚᱣᱟ ᱞᱟᱹᱲᱦᱟᱹᱭ ᱨᱮᱱᱟᱜ, ᱡᱟᱦᱟᱸ ᱫᱚ ᱵᱮᱠᱛᱤᱜᱚᱛ ᱟᱠᱚᱣᱟᱜ ᱞᱟᱹᱲᱦᱟᱹᱭ ᱛᱟᱦᱮᱸ ᱠᱟᱱ ᱛᱟᱠᱚᱣᱟ, ᱡᱟᱦᱟᱸ ᱫᱚ ᱩᱱᱠᱩᱣᱟᱜ ᱵᱤᱪᱟᱨ ᱫᱷᱟᱨᱟ ᱢᱤᱫ ᱜᱮ ᱛᱟᱦᱮᱸ ᱠᱟᱱ ᱛᱟᱠᱚᱣᱟ, ᱢᱮᱱ ᱠᱮᱭᱟᱢ ᱦᱟᱥᱟ ᱱᱤᱭᱮᱛᱮ᱾ ᱢᱮᱱᱠᱷᱟᱱ ᱟᱵᱚ ᱦᱚᱲ ᱪᱮᱫ ᱪᱮᱫ ᱛᱮᱵᱚᱱ ᱞᱟᱹᱲᱦᱟᱹᱭ ᱠᱟᱱᱟ? ᱡᱟᱦᱟᱸ ᱞᱮᱠᱟ ᱩᱱ ᱡᱚᱠᱷᱚᱱ ᱠᱚ ᱢᱮᱱ ᱠᱮᱫᱟ, ᱵᱮᱠᱛᱤᱜᱚᱛ ᱫᱚ ᱵᱟᱝ ᱛᱟᱦᱮᱸ ᱠᱟᱱᱟ, ᱥᱟᱢᱩᱦᱤᱠ ᱛᱟᱦᱮᱸ ᱞᱮᱱᱟ᱾ ᱡᱟᱦᱟᱸ ᱚᱠᱛᱚ ᱯᱩᱨᱟᱹ ᱵᱷᱟᱨᱚᱛ ᱨᱮ ᱜᱩᱞᱟᱢ ᱠᱚ ᱛᱟᱦᱮᱸ ᱞᱮᱱᱟ, ᱩᱱ ᱚᱠᱛᱚ ᱯᱷᱟᱨᱥᱴ ᱴᱟᱭᱤᱢ ᱵᱟᱵᱟ ᱥᱤᱫᱩ ᱠᱟᱹᱱᱦᱩ ᱛᱤᱞᱠᱟᱹ ᱢᱟᱹᱡᱷᱤ ᱛᱟᱠᱚ ᱠᱚ ᱵᱷᱟᱨᱚᱛ ᱨᱮᱱᱟᱜ ᱟᱡᱟᱫ ᱨᱮᱱᱟᱜ ᱠᱚ ᱦᱩᱫᱤᱥ ᱞᱮᱱᱟ, ᱢᱮᱱᱫᱚ ᱥᱟᱢᱩᱦᱤᱠ ᱞᱟᱹᱜᱤᱫ, ᱢᱟᱱᱮ ᱡᱚᱛᱚ ᱦᱚᱲ ᱞᱟᱹᱜᱤᱫ᱾ ᱚᱱᱠᱟ ᱜᱮ ᱟᱵᱚ ᱦᱚᱸ ᱥᱟᱱᱟᱢ ᱦᱚᱲ ᱵᱚᱱ ᱢᱤᱞᱟᱹᱜ ᱢᱟ, ᱚᱛ ᱦᱟᱥᱟ ᱟᱨ ᱵᱷᱟᱥᱟ ᱞᱟᱹᱜᱤᱫ ᱵᱚᱱ ᱞᱟᱹᱲᱦᱟᱹᱭ ᱢᱟ, ᱮᱱᱠᱷᱟᱱ ᱟᱵᱚᱣᱟᱜ ᱥᱟᱱᱛᱟᱲ ᱥᱚᱢᱟᱡᱽ ᱡᱟᱭᱡᱩᱜᱽ ᱡᱤᱭᱟᱹᱲ ᱛᱟᱦᱮᱱᱟ ᱟᱨ ᱵᱷᱚᱵᱤᱥᱥᱚᱛ ᱞᱟᱹᱜᱤᱫ ᱟᱵᱚᱣᱟᱜ ᱜᱮ ᱵᱟᱧᱪᱟᱣ ᱛᱟᱦᱮᱱᱟ᱾ ᱪᱚᱞᱚ ᱫᱟᱫᱟ, ᱪᱮᱫ ᱞᱮᱠᱟ ᱞᱟᱹᱭ ᱠᱮᱜᱼᱟ ᱵᱚᱞᱮ, ᱤᱧ ᱨᱚᱲ ᱨᱮᱦᱚᱸ ᱚᱸᱰᱮᱧ ᱢᱤᱥᱴᱮᱠ ᱠᱮᱜᱼᱟ ᱡᱮ ᱵᱚᱞᱮ ᱟᱵᱚᱣᱟᱜ ᱥᱟᱨᱵᱚᱡᱚᱱᱤᱠ ᱞᱟᱹᱜᱤᱫ ᱠᱚ ᱞᱟᱹᱲᱦᱟᱹᱭ ᱞᱮᱱ ᱛᱟᱵᱚᱱᱟ, ᱢᱮᱱᱠᱷᱟᱱ ᱱᱤᱛᱚᱜ ᱠᱟᱱ ᱥᱚᱢᱚᱭ ᱨᱮ ᱵᱮᱠᱛᱤᱜᱚᱛ ᱨᱩᱯ ᱨᱮᱠᱚ ᱞᱟᱵᱷ ᱞᱟᱹᱜᱤᱫ ᱠᱚ ᱠᱟᱹᱢᱤᱭᱟ᱾ ᱢᱮᱱᱠᱷᱟᱱ ᱱᱤᱛᱚᱜ ᱠᱟᱱ ᱥᱚᱢᱚᱭ ᱵᱚᱱ ᱧᱮᱞ ᱠᱷᱟᱱ ᱱᱚᱣᱟ ᱜᱮ ᱦᱩᱭᱩᱜ ᱠᱟᱱᱟ᱾ ᱟᱨ ᱢᱮᱱ ᱠᱮᱭᱟ ᱵᱚᱱ ᱡᱟᱦᱟᱸ ᱛᱤᱱᱟᱹᱜ ᱠᱚ ᱞᱟᱹᱲᱦᱟᱹᱭ ᱞᱮᱱ ᱛᱟᱵᱚᱱ, ᱟᱵᱚᱣᱟᱜ ᱢᱤᱫ ᱵᱤᱪᱟᱨ ᱫᱷᱟᱨᱟ ᱠᱚ ᱞᱟᱹᱲᱦᱟᱹᱭ ᱞᱮᱱᱟ ᱡᱮ ᱵᱚᱞᱮ ᱟᱵᱚᱣᱟᱜ ᱦᱟᱥᱟ ᱡᱟᱭᱜᱟ ᱵᱚᱱ ᱵᱟᱧᱪᱟᱣᱟ, ᱢᱮᱱᱠᱷᱟᱱ ᱱᱤᱛᱚᱜ ᱟᱵᱚᱣᱟᱜ ᱥᱚᱢᱟᱡᱽ ᱨᱮᱱ ᱦᱚᱲ ᱜᱮ ᱟᱵᱚ ᱚᱠᱟ ᱞᱮᱠᱟ ᱛᱮᱵᱚᱱ ᱪᱟᱵᱟᱜᱼᱟ, ᱟᱵᱚᱣᱟᱜ ᱚᱥᱛᱤᱛᱛᱚ ᱪᱟᱵᱟ ᱞᱟᱹᱜᱤᱫ ᱠᱚ ᱱᱩᱠᱩ ᱠᱚ ᱞᱟᱜᱟᱣ ᱠᱟᱱᱟ, ᱥᱮ ᱪᱮᱫ ᱞᱮᱠᱟ? ᱦᱮᱸ, ᱚᱱᱟᱜᱮ᱾ ᱡᱮᱢᱚᱱ ᱫᱩᱢᱠᱟ ᱨᱮᱵᱚᱱ ᱧᱮᱞ ᱮᱫᱟ, ᱢᱟ ᱟᱪᱪᱷᱟ, ᱞᱮᱠᱷᱟ ᱠᱟᱛᱮ ᱞᱟᱹᱭ ᱢᱮ, ᱛᱤᱱᱟᱹᱜ ᱢᱟᱹᱡᱷᱤ ᱛᱷᱟᱱ ᱢᱮᱱᱟᱜᱼᱟ ᱟᱨ ᱛᱤᱱᱟᱹᱜ ᱡᱟᱦᱮᱨ ᱛᱷᱟᱱ ᱢᱮᱱᱟᱜᱼᱟ? ᱞᱮᱠᱷᱟᱭ ᱵᱚᱱ ᱢᱟ ᱥᱮ, ᱢᱚᱬᱮ ᱜᱚᱴᱮᱡ ᱪᱷᱚᱴᱤ ᱠᱷᱚᱱ ᱵᱟᱝ ᱰᱷᱮᱨᱚᱜᱼᱟ᱾ ᱚᱱᱟ ᱡᱚᱠᱷᱟ ᱨᱮᱜᱮ ᱡᱩᱫᱤ ᱩᱱᱠᱩᱣᱟᱜ ᱵᱚᱱ ᱧᱮᱞᱟ, ᱵᱟᱹᱧ ᱢᱮᱱᱟ ᱧᱩᱛᱩᱢ ᱫᱚ, ᱩᱱᱠᱩᱣᱟᱜ ᱵᱚᱱ ᱧᱮᱞᱟ, ᱢᱮᱱᱫᱚ ᱚᱱᱛᱮ ᱦᱟᱸᱜ ᱯᱮ ᱵᱟᱰᱟᱭ ᱜᱮᱭᱟ᱾ ᱛᱚ ᱩᱱᱠᱩᱣᱟᱜ ᱛᱤᱱᱟᱹᱜ ᱰᱷᱮᱨ ᱚᱲᱟᱜ ᱢᱮᱱᱟᱜᱼᱟ, ᱥᱮ ᱤᱧ ᱞᱟᱹᱭ ᱟᱯᱮ ᱠᱟᱱᱟ, ᱜᱤᱨᱡᱟ ᱜᱷᱚᱨ ᱨᱮᱱᱟᱜ ᱤᱧ ᱠᱟᱛᱷᱟᱭᱮᱫᱟ, ᱚᱱᱟ ᱛᱤᱱᱟᱹᱜ ᱜᱟᱱ ᱢᱮᱱᱟᱜᱼᱟ, ᱛᱚᱵᱮ ᱚᱱᱟ ᱠᱚᱨᱮᱱᱟᱜ ᱦᱚᱸ ᱵᱚᱱ ᱠᱟᱛᱷᱟᱭᱟ᱾ ᱪᱚᱞᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱛᱤᱱᱟᱹᱜ ᱯᱮ ᱧᱮᱞ ᱠᱮᱫ ᱛᱟᱵᱚᱱᱟ, ᱟᱹᱰᱤ ᱱᱟᱯᱟᱭ ᱠᱟᱛᱷᱟ᱾ ᱟᱨ ᱱᱚᱣᱟ 1 ᱠᱟᱨᱳᱲ ᱨᱮᱱᱟᱜ ᱡᱟᱦᱟᱸ ᱚᱯᱷᱟᱨ ᱢᱮᱱᱟᱜᱼᱟ ᱫᱟᱫᱟ ᱥᱮᱫ ᱠᱷᱚᱱ, ᱱᱚᱣᱟ ᱚᱯᱷᱟᱨ ᱫᱚ ᱟᱞᱚᱯᱮ ᱜᱟᱵᱟᱣ ᱛᱟᱵᱚᱱᱟ, ᱤᱭᱟᱹᱭ ᱛᱟᱵᱚᱱᱟ, ᱯᱩᱪᱩᱡ ᱦᱚᱪᱚᱣᱟᱜᱼᱟ᱾ ᱡᱟᱦᱟᱸᱭ ᱡᱩᱫᱤ ᱯᱮ ᱥᱟᱹᱦᱤ ᱢᱟᱭᱱᱮ ᱨᱮᱯᱮ ᱵᱟᱲᱟᱭᱟ, ᱥᱟᱹᱦᱤ ᱢᱟᱭᱱᱮ ᱨᱮ ᱯᱮ ᱚᱞ ᱯᱟᱲᱦᱟᱣ ᱠᱟᱱᱟ, ᱛᱚᱵᱮ 1 ᱠᱟᱨᱳᱲ ᱟᱯᱮ ᱦᱟᱛᱟᱣ ᱯᱮ᱾ ᱡᱟᱦᱟᱸ ᱫᱚ ᱫᱟᱫᱟ ᱱᱤᱛᱚᱜ ᱟᱯᱮᱭᱟᱜ ᱱᱚᱣᱟ ᱵᱷᱤᱰᱤᱭᱳ ᱛᱟᱞᱟᱨᱮ ᱞᱟᱹᱭ ᱠᱮᱜᱼᱟ ᱟᱭᱟᱜ ᱟᱲᱟᱝ ᱛᱮ, ᱛᱚᱵᱮ 1 ᱞᱟᱠᱷ ᱨᱮ, 1 ᱞᱟᱠᱷ ᱵᱟᱝ, 1 ᱠᱟᱨᱳᱲ ᱯᱩᱨᱟᱹ ᱯᱩᱨᱤ, ᱡᱟᱦᱟᱸ ᱫᱚ ᱞᱟᱠᱷ ᱨᱮᱱᱟᱜ ᱞᱟᱦᱟᱛᱮ ᱠᱟᱛᱷᱟ ᱞᱮᱱᱟ, ᱢᱮᱱᱠᱷᱟᱱ ᱱᱤᱛᱚᱜ ᱯᱩᱨᱟᱹ ᱯᱩᱨᱤ 1 ᱠᱟᱨᱳᱲ ᱨᱮᱱᱟᱜ᱾ ᱵᱤᱱᱟ ᱰᱟᱴᱮ, ᱵᱤᱱᱟᱹ ᱵᱚᱛᱚᱨ ᱛᱮ, ᱵᱤᱱᱟᱹ ᱤᱭᱟᱹ ᱛᱮ ᱵᱚᱞᱮ ᱩᱱᱤ ᱯᱷᱩᱞᱞᱤ ᱟᱭᱟᱜ ᱮᱠᱥᱯᱞᱮᱱ, ᱱᱚᱣᱟ ᱫᱚ ᱟᱭᱟᱜ ᱡᱟᱱᱠᱟᱨᱤ ᱞᱮᱠᱟᱛᱮ ᱞᱟᱹᱭᱮᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱤᱱᱟᱹᱜ ᱜᱮ᱾ ᱟᱨ ᱱᱤᱛᱚᱜ ᱫᱚ ᱪᱟᱞᱟᱜ ᱠᱟᱱᱟᱞᱮ ᱢᱟᱨᱟᱝ ᱵᱩᱨᱩ᱾ ᱟᱨ ᱞᱟᱦᱟ ᱥᱮᱫ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨᱚ ᱞᱟᱦᱟᱛᱮ ᱱᱚᱝᱠᱟ ᱵᱞᱚᱜ ᱤᱧ ᱩᱫᱩᱜ ᱯᱮᱭᱟ, ᱟᱨ ᱱᱚᱝᱠᱟ ᱜᱮ ᱟᱱ ᱯᱟᱨᱥᱚᱱ ᱠᱷᱚᱱ ᱧᱟᱯᱟᱢ ᱞᱟᱹᱜᱤᱫ ᱤᱧ ᱠᱩᱨᱩᱢᱩᱴᱩᱭᱟ᱾ ᱟᱨ ᱢᱟ ᱮᱱᱠᱷᱟᱱ ᱢᱩᱪᱟᱹᱫ ᱡᱚᱦᱟᱨ᱾